ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱱᱟᱯᱟᱭ ᱨᱮᱯᱮ ᱛᱟᱦᱮᱱᱟ ᱟᱨ ᱱᱟᱯᱟᱭ ᱨᱮᱜᱮ ᱟᱞᱮ ᱦᱚᱸ ᱢᱮᱱᱟᱜ ᱞᱮᱭᱟ᱾ ᱛᱚ ᱪᱚᱞᱚ ᱵᱚᱱ ᱮᱦᱚᱵ ᱞᱮᱜᱮ ᱛᱮᱦᱮᱧᱟᱜ ᱵᱷᱤᱰᱤᱭᱳ᱾ ᱟᱨ ᱛᱮᱦᱮᱧ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜ ᱞᱟᱹᱜᱤᱫ ᱱᱟ᱾ ᱛᱚ ᱥᱟᱱᱟᱢ ᱠᱚ ᱚᱱᱟ ᱵᱷᱤᱰᱤᱭᱳ ᱨᱮ ᱡᱚᱲᱟᱣ ᱛᱟᱦᱮᱱ ᱢᱟ᱾ ᱪᱚᱞᱚ ᱵᱚᱱ ᱮᱦᱚᱵ ᱩᱛᱟᱹᱨ ᱞᱮᱜᱮ᱾ ᱟᱨ ᱱᱚᱰᱮ ᱫᱚ ᱱᱟᱜ ᱛᱟᱵᱚᱱ ᱦᱮᱡ ᱟᱠᱟᱱᱟ, ᱜᱚᱡᱚ ᱥᱟᱛᱷᱤᱭᱟᱜ ᱢᱤᱴᱤᱝ ᱦᱩᱭᱩᱜ ᱠᱟᱱᱟ ᱛᱟᱵᱚᱱ, ᱴᱟᱴᱠᱟ ᱜᱤᱧ ᱦᱮᱡ ᱮᱱᱟ᱾ ᱟᱨ ᱱᱚᱣᱟ ᱫᱚ ᱦᱩᱭᱩᱜ ᱠᱟᱱᱟ ᱵᱤᱥᱚᱭ ᱨᱮᱱᱟᱜ ᱛᱟᱵᱚᱱ᱾ ᱟᱨ ᱱᱚᱣᱟ ᱠᱚ ᱫᱩᱲᱩᱵ ᱯᱮᱨᱮᱡ ᱟᱠᱟᱱᱟ᱾ ᱟᱨ ᱩᱱᱠᱩ ᱥᱟᱢᱱᱟ ᱥᱮᱫ ᱫᱚ ᱛᱟᱵᱚᱱ ᱚᱯᱷᱤᱥᱚᱨ ᱠᱚᱠᱚ ᱦᱮᱡ ᱟᱠᱟᱱᱟ ᱛᱟᱵᱚᱱ, ᱨᱮᱧᱡᱟᱨ ᱠᱚ, DFO ᱠᱚ᱾ ᱟᱨ ᱪᱮᱫ ᱠᱚ ᱱᱟᱜ ᱠᱚ ᱢᱮᱱᱮᱫᱼᱟ ᱛᱟᱵᱚᱱ, ᱚᱱᱟ ᱫᱚ ᱱᱟᱜ ᱢᱟᱲᱟᱝ ᱥᱮᱫ ᱤᱧ ᱟᱸᱡᱚᱢ ᱦᱚᱪᱚ ᱯᱮᱭᱟ ᱛᱟᱵᱚᱱ ᱟᱨᱤᱧ ᱞᱟᱹᱭ ᱥᱚᱫᱚᱨ ᱟᱯᱮᱭᱟ᱾ ᱛᱚ ᱧᱮᱞ ᱞᱮᱜᱮ ᱵᱚ ᱪᱮᱫ ᱠᱚᱠᱚ ᱢᱮᱱᱮᱫᱼᱟ᱾ ସେଇ ହିଁ ନେଇଯିବ ଅଙ୍ଗାରକାମ୍ଳ, ସେଇ ହିଁ ଦେଇଦେବ ଅମ୍ଳଜାନ। ତେଣୁ ସବୁଜ ବନାନୀ ଗଛଲତା ଭରା ଜଙ୍ଗଲ ଏବଂ ସେଇ ଗଛ ଆମକୁ ଦିଏ ଟୁଳ, ଚାର, ମହୁଲ, କୁସୁମ, ଦିଏ ନା ନାହିଁ? ଆମେ ସମସ୍ତେ ସେଠୁ ବଣରୁ ନଉ, ନଉ ନା ନାହିଁ? କେତେ ଜଣ ଯାଇକିରି ବଣରେ ଟୁଳ, ଚାର, ମହୁଲ, କୁସୁମ ଗଛ ଲଗେଇଛନ୍ତି, ସାର ଦେଇଛନ୍ତି, ପାଣି ଦେଇଛନ୍ତି? ଦେଇଛନ୍ତି? ଆମେ କେବଳ ନେବା ବାଲା। ସମୟ ଆସିଛି, ଚିନ୍ତା କରିବାର ବେଳ ଆସିଛି, ପଥ ବାଛିବାର ବେଳ ଆସିଛି। ସେଥିପାଇଁ ଏଇ କିଛି ବର୍ଷ ଆଗରୁ ଆପଣମାନେ ନା ଟୋପି ପିନ୍ଧିଥିଲେ, ନା ଆପଣଙ୍କର ପଛରେ ଗଜସାଥୀ ଲେଖା ହେଇଥିଲା, ଥିଲା କି ନା? ତେଣୁ ବର୍ତ୍ତମାନ ଦିନ ବଦଳୁଛି, ସେଇ ସବୁଠୁ ବଡ଼ ପ୍ରାଣୀଟା ସରି ଯାଉଛି, ଧୀରେ ଧୀରେ ମରି ଯାଉଛି। ତାର ବହୁତ କାରଣ ମୁଁ ଦେଖେଇବି ଆପଣଙ୍କୁ। ରୋଗହୀନ ଶରୀର, କରୋନା ଆସିଥିଲା ନା? କରୋନା ଆସିଥିଲା ନା? ଔଷଧ ବାହାରିବା ପୂର୍ବରୁ ଶିମିଳିପାଳରେ କରୋନା ପଶି ପାରିଲାନି। କ'ଣ ପାଇଁ ଜାଣିଛନ୍ତି? ଆପଣମାନେ ଗୋଟେ ଜିନିଷ ଖାଉଥିଲେ, ମୁଁ ବି ଖାଇଛି। ଗଛରେ ଥିଲା, ଦୌଡୁଥିଲା, ବାଟୁଥିଲେ, ଚଟଣି କରୁଥିଲେ, ଛେଚିକିରି ଗରମ ପାଣି ତାର ପିଉଥିଲେ। କଣଟା? ଜୋର କି ଟିକେ, କଣଟା? କୁରକୁଟି। ଆପଣମାନେ ସେଥିରେ ଲଜ୍ଜା କରିବାର ନାହିଁ। ବୈଜ୍ଞାନିକ ମାନେ, ବଡ଼ ବଡ଼ ଡାକ୍ତର ମାନେ ତାକୁ ପରୀକ୍ଷା କରିକିରି ଭାରତ ସରକାର ତାକୁ GI tag ଦେଇଛନ୍ତି। ମୋଟା ମୋଟା ରେଡ୍ ୱିଭର ଏଣ୍ଟ, ନାଲି ବୁଣାକାର ଜନ୍ଦା ହିସାବରେ ତାକୁ ବହି ସବୁଆଡ଼େ ବାହାରିଛି, ବୁଝିପାରିଲେ? ତେଣୁ କୁରକୁଟି ଆମକୁ ଢେର ବଞ୍ଚେଇଛି। ଜ୍ଞାନ ଭରା ମନ। ଆଜି ସାର୍ ମାନେ ଯାହା କହିବେ, ଆପଣମାନେ ଯାହାଙ୍କଠୁ ଶୁଣିବେ, ଅନ୍ୟାନ୍ୟ ଯୋଉ ମହାନୁଭବ ମାନେ କହିବେ, ସେ ଜ୍ଞାନକୁ ନେଇକି ଯିବେ। 10 ଟଙ୍କା ବାଟରେ ଖସି ଯାଇପାରେ, 2 ମିନିଟ୍ ପାଇଁ ଦୁଃଖ ହେଇପାରେ। ଜ୍ଞାନ ଯୋଉ ନେଇକି ଯାଉଛନ୍ତି, ମରିବା ପର୍ଯ୍ୟନ୍ତ ଦୁଃଖ ହବ ନାହିଁ, ସବୁବେଳେ ସାଙ୍ଗ ଦବ। ବୁଝିପାରିଲେ? ଏବେ ଆସିଲା ରସାୟନ ମୁକ୍ତ ଚାଷବାସ। ଆମେ ସବୁବେଳେ, ମୁଁ କାହାରି ବିରୁଦ୍ଧରେ କହୁନାହିଁ, ଆମେ ସବୁବେଳେ ୟୁରିଆ, ପଟାସ, ଡିଏପି କରୁଛେ ନା? ତାକୁ ଖାଇକିରି ଦେହ ଫୁଲୁଛି, ଦେହ କେମିକାଲ ହଉଛି, ହଉଛି ନା ନାହିଁ? ସେଥିପାଇଁ ବନ ବିଭାଗ ଆପଣଙ୍କର ଏସଏଚଜି ଗ୍ରୁପ ମାଧ୍ୟମରେ, ବନ୍ୟାୟନ ଓ ଏଫଏସଡିଏସ୍ ମାଧ୍ୟମରେ, ଆମ ଜଙ୍ଗଲ ଯୋଜନା ମାଧ୍ୟମରେ ଆପଣଙ୍କ ଗାଁକୁ 50 ପଇସା ମାତ୍ର ସୁଧରେ ନେଇଯାଇଛି। ଭିଏସ୍ଏସ୍ ମାଧ୍ୟମରେ, ଆବର୍ତ୍ତନ ପାଣ୍ଠି ମାଧ୍ୟମରେ ଲୋନ୍ ନେଇଯାଇଛି। ଶିଖଉଛି ଜୈବିକ ଖତ, ଶିଖଉଛି ନା? ଜିଆ ଖତ, ସବୁଜ ଖତ, ନାପେଡ କମ୍ପୋଷ୍ଟ, ବାଙ୍ଗାଲୋର କମ୍ପୋଷ୍ଟ, ବିଭିନ୍ନ ପ୍ରକାର ଗ୍ରୀନ କମ୍ପୋଷ୍ଟ ଶିଖଉଛି। ଏବଂ ନିଆଁ ବିହୀନ ଜଙ୍ଗଲ। ଜାଣିଛନ୍ତି, ଗୋଟିଏ ଗଛକୁ କାଟିଦେଲେ ଗୋଟିଏ ଗଛ ଢଳିଯାଏ, ଠିକ ନା? କିନ୍ତୁ ଯଦି ଗୋଟେ ନିଆଁଟେ ଯଦି କିଏ ଫିଙ୍ଗିଦେଲା, ଡିଆସିଲଟେ, ବିଡ଼ିଟେ ଫିଙ୍ଗିଦେଲା, ଆପଣଙ୍କର ଏଠି ଫାୟାର ସ୍କ୍ୱାଡ୍, ଆପଣଙ୍କ ଗାଁରୁ ଖବର ଆସିବ 21 କିଲୋମିଟର ଦୂରରୁ। ସାର୍ ମାନେ ଡକା ହକା କରିକି 10ଟା ଫାୟାର ସ୍କ୍ୱାଡ୍ ପିଲାଙ୍କୁ ଗାଡ଼ିରେ ଉଠେଇକିରି ଆପଣଙ୍କ ଗାଁକୁ ଗଲା ବେଳକୁ ଅଧା ଜଙ୍ଗଲଟା ଜଳି ଯାଇଥିବ। ଜାଳିଯିବ ନା? କାହାର ଗଲା? କାହାର ଗଲା? ଆମର। ଶୁଭୁନି, କାହାର ଗଲା? ଆମର ସାର୍। ଆପଣଙ୍କର ଗଲା। ଆପଣଙ୍କର ଟୁଳ, ମହୁଲ, ଚାର, କୁସୁମ, ଜୀବନ ଜୀବିକା ଚାଲିଗଲା। ତେଣୁ ପ୍ରାକୃତିକ ସମ୍ପଦର ସୁପରିଚାଳନା କରିବା, ପାଣି, ପତର, ପଥର, ଟୁଳ, ମହୁଲ, ଚାର, ପତ୍ର, ସବୁ କିଛିର ଆମେ ସୁବିଧା କରିବା। ତେଣୁ ଲୋକଙ୍କ ପାଇଁ ବିକଳ୍ପ ରୋଜଗାର ଆଣିବା। ଏବେ ସରକାର ଆପଣଙ୍କୁ ଛୋଟଟିଏ ହଉ ବି ଦାୟିତ୍ୱ ଛୋଟ ଦିଅନ୍ତୁ, ଛୋଟ ଦାୟିତ୍ୱ ନୁହେଁ, ହୁଏତ ଆର୍ଥିକ ଆପଣଙ୍କୁ ପଇସା କମ୍ ଦେଇଛନ୍ତି, କିନ୍ତୁ ଆଗକୁ ଧୀରେ ଧୀରେ ଦେଖିବେ ଆପଣଙ୍କୁ ମନ୍ତ୍ରୀ କ'ଣ କହୁଛନ୍ତି ସ୍କ୍ରିନରେ ବାହାରିବ। ସାର୍, ନେକ୍ସଟ ଯିବା। ଏଇଟା ହେଉଛି ଆପଣଙ୍କର ଗଜସାଥୀ ବ୍ୟାନର ସାରା ଓଡ଼ିଶାର, ସାରା ଓଡ଼ିଶା ପାଇଁ ଏଇ ବ୍ୟାନର କରାଯାଇଛି। ଆଗେଇ ଦିଅନ୍ତୁ। ଇଏ ଗୋଟେ ଛୋଟ ଛୁଆଟେ ଇଂଲିଶରେ ଲେଖିଥିଲା, ELEPHANT। ଜ୍ଞାନ କେତେ ଛୋଟ ଛୁଆର, ସେଇଟା ଆମେ ଦେଖିବା ପାଇଁ ଗୋଟେ ରଖିଛୁ ଆପଣଙ୍କ ସହିତ। ଆଗେଇ ଦିଅନ୍ତୁ। ଏମିତି ଆପଣଙ୍କ ପିଠିରେ ଲେଖା ହେଇଛି, ଅଛି ନା? ଠିକ ତ? ଜଙ୍ଗଲକୁ ଅନେଇଛନ୍ତି ସେମାନେ, ତାଙ୍କ ବନ୍ଧୁ, ତାଙ୍କ ସାଥୀ, ତାଙ୍କ ସାଙ୍ଗ କୁଆଡ଼େ ଗଲା, କାଳେ ଗାଁକୁ ଆସୁଛି କି, ବିଲକୁ ଆସିବ କି, ଘର ଭାଙ୍ଗିଦେବ କି? ଆମ ସାଙ୍ଗ ହିଂସ୍ର ନୁହେଁ, ସବୁ କିଛି ଜାଣିବା। ଆମ ସାଙ୍ଗ ରାଗି ନୁହେଁ। ଆଗେଇ ଦିଅନ୍ତୁ ସାର୍। ଗଜସାଥୀମାନଙ୍କ ପାଇଁ ନୂଆ ନିୟମାବଳୀ, ଚିଠି ନମ୍ବର 31580, ତାରିଖ ଥିଲା 23/10/2025ରେ ଆପଣଙ୍କ ପାଇଁ ନୂଆ ନିୟମାବଳୀ ଆସିଲା, ନିଯୁକ୍ତି ଓ କାର୍ଯ୍ୟାବଳୀ। ଓଡ଼ିଶାର 2142 ଗ୍ରାମ, 41 ଗୋଟି ବନଖଣ୍ଡରେ ନିଯୁକ୍ତି ପାଇଥିବା ଗଜସାଥୀମାନଙ୍କ ପାଇଁ ନୂଆ ନିୟମାବଳୀ ଏବଂ ପୁରୁଣା ଯେଉଁମାନେ ବି ଥିଲେ ତାଙ୍କ ପାଇଁ ବି ନିୟମାବଳୀ ଲାଗୁ ହେଇଗଲା। ବୁଝିପାରିଲେ? ଆଗେଇବା ସାର୍। ଗଜସାଥୀଙ୍କର ନିଯୁକ୍ତି ଏବେ ରହିଲା। ନିଯୁକ୍ତିରେ ଦେଖନ୍ତୁ, VSS, eco development committee, EDC ପରାମର୍ଶରେ, ମନେ ରଖୁଥିବେ ସେଇ ବାକ୍ୟଟା, ପରାମର୍ଶରେ ସେମାନେ ଆପଣଙ୍କ ନାଁଟା ସୁପାରିଶ କରିବେ। ବନ ବିଭାଗ ଗ୍ରାମ୍ୟ ସ୍ତରୀୟ ସ୍ୱେଚ୍ଛାସେବୀ, ଯିଏ ଇଚ୍ଛା କରୁଥିବ ଯୋଉ ଲୋକ ମୁଁ କାମ କରିବା ପାଇଁ, ବୁଝିପାରିଲେ? ଆପଣମାନେ ହଉଛନ୍ତି ସ୍ୱେଚ୍ଛାସେବୀ, ଗାଁରୁ ଆସିଛନ୍ତି, ସ୍ୱେଚ୍ଛାସେବୀଙ୍କୁ ଗଜସାଥୀ ବୋଲି ମନୋନୀତ କରିବ। ଏବେ ବୁଝିପାରିଲେ? ବୁଝିପାରିଲେ ତ? ଅଡୁଆ କିଛି ନାହିଁ। ଆର୍ଥିକ ପ୍ରୋତ୍ସାହନ, ଅକ୍ଟୋବର ଠାରୁ ଫେବୃଆରୀ ପର୍ଯ୍ୟନ୍ତ ମାସକୁ 1000 ହିସାବରେ ଆପଣଙ୍କୁ ସମୁଦାୟ 5000 ଟଙ୍କା ପ୍ରଦାନ କରାଯାଉଛି, ଯୋଉଟା କି ବହୁତ କମ ଅଛି। ସେଥିପାଇଁ ଆମେ ଦୁଃଖିତ ଅଛୁ, କିନ୍ତୁ ଆଗକୁ ମନ୍ତ୍ରୀ କ'ଣ କହିବେ ସେଟା ବି ଆମେ ଶୁଣିବୁ। ବୁଝିପାରିଲେ? ଏଇଠି ବାହାରିବ ପୁରସ୍କାର ରାଶି। ହଠାତ୍ ଉପରେ ଗୋଟେ କୌଣସି ଟ୍ରେନ୍ ଲାଇନରେ ହାତୀ କ୍ରସ୍ କରୁଛି, ଗୋଟେ ଗାତ ଭିତରେ ପଶି ଯାଇଛି, ଗୋଟେ ଲୋକର ଘର ଆଡ଼କୁ ମୁହେଁଇଛି, ଲୋକଟି ଜାଣିପାରୁନାହିଁ ହାତୀ ସାମ୍ନାରେ ଅଛି। ଯଦି ଆପଣ ସେଇ ସମୟରେ ଖବର ଦେଇକିରି ବନ ବିଭାଗକୁ କିମ୍ବା ଆପଣଙ୍କର ଉପସ୍ଥିତ ବୁଦ୍ଧି ଖଟେଇକିରି ସେ ଲୋକର, ସେ ପ୍ରାଣୀର ଯଦି ଜୀବନ ବଞ୍ଚେଇ ପାରିଲେ, ତେବେ ଏଠି ଆମେ ଯୋଉ 500 ଟଙ୍କା ଲେଖିଛୁ ପୁରସ୍କାର ରାଶି, ରେଞ୍ଜ ଅଫିସରଙ୍କର ଅନୁମୋଦନ କ୍ରମେ ବନଖଣ୍ଡ ଅଧିକାରୀ ଯେ ସୁବ୍ରତ ସାର୍ ଅଛନ୍ତି, ଆପଣଙ୍କୁ 500, ଏବେ 1000 ଟଙ୍କା ପର୍ଯ୍ୟନ୍ତ ସେ ଦେଇପାରିବେ। 500 ଟଙ୍କାରୁ ଆମେ 5000 ବି କରିପାରିବା। ତାଳିଟା ମାରନ୍ତୁ। ଅନୁମୋଦନ ଆସିବ, 5000 ପର୍ଯ୍ୟନ୍ତ ପୁରସ୍କାର ରାଶି ମିଳିଯାଇପାରିବ। ଯେତେବେଳେ କାମ କରୁଥିଲି, ଶ୍ରୀଯୁକ୍ତ ଲଳିତ ପାତ୍ର ମହୋଦୟ 1000 ପର୍ଯ୍ୟନ୍ତ କହିଥିଲେ। ଆଜି ସୁବ୍ରତ ସାର୍ ପୁରା ଆପଣଙ୍କୁ ଓପନ୍ ଫୋରମରେ କହିଦେଲେ ଯେ 500ରୁ ଯଦି ଆପଣ ସେମିତି ବିପଜ୍ଜନକ କାର୍ଯ୍ୟରୁ ଉଦ୍ଧାରି ଦେଇଛନ୍ତି ସେମାନଙ୍କୁ, ନିଜେ ବିପଦକୁ ଯିବେ ନାହିଁ, କିନ୍ତୁ ବୁଦ୍ଧି ଖଟେଇକିରି ଏପଟ ସେପଟ କରିଦେଇଛନ୍ତି, ହାତୀ ବଞ୍ଚିଗଲା, ବନ୍ୟଜନ୍ତୁ ବଞ୍ଚିଗଲେ, ଲୋକ ବଞ୍ଚିଗଲେ, କେହି ସରକାର ଯୋଉ ଆମ ଉପରେ ତୀକ୍ଷ୍ଣ ନଜର ରଖିଛି, ସମସ୍ତେ ଆମେ ସବୁ କିଛି ଠିକଠାକ କରିଦେଲୁ, ତାହେଲେ ସୁବ୍ରତ ସାରଙ୍କର କହିବା ଅନୁଯାୟୀ 500 ଟଙ୍କାରୁ 5000 ପର୍ଯ୍ୟନ୍ତ ପୁରସ୍କାର ଦେଇପାରିବେ ରେଞ୍ଜ ଅଫିସର ଯଦି ଅନୁମୋଦନ କରିଦେଇଛନ୍ତି। ବୁଝିପାରିଲେ? ହେଲା ତ? ଠିକ ସାର୍, ନେକ୍ସଟ ଯିବା। ଗଜସାଥୀମାନଙ୍କର ମୁଖ୍ୟ କାମ, ହାତୀ ଯେତେବେଳେ ଆସିବ, ଭାଇମାନେ, ଆପଣ ଲଢ଼େଇ କରିବେ। ᱟᱨ ᱢᱤᱴᱤᱝ ᱫᱚ ᱱᱟᱜ ᱪᱟᱵᱟ ᱜᱚᱫ ᱮᱱᱟ ᱛᱟᱵᱚᱱ ᱟᱫᱷᱟ ᱫᱚ᱾ ᱟᱨ ᱱᱤᱛᱚᱜ ᱫᱚ ᱪᱟᱞᱟᱜ ᱠᱟᱱᱟ ᱛᱟᱵᱚᱱ ᱱᱟᱜ ᱱᱟᱥᱛᱟ ᱵᱟᱠᱷᱨᱟ ᱠᱚ ᱵᱮᱵᱚᱥᱛᱷᱟ ᱟᱠᱟᱫ ᱪᱮᱫ ᱠᱚ ᱱᱟᱜ᱾ ᱟᱹᱨᱩᱵ ᱵᱟᱲᱟ ᱠᱟᱛᱮᱫ ᱱᱚᱜᱼᱚᱭ ᱱᱚᱝᱠᱟ ᱛᱟᱵᱚᱱ ᱰᱨᱮᱥ ᱠᱚ ᱱᱟᱜ ᱠᱚ ᱮᱢ ᱟᱠᱟᱫ ᱞᱮᱭᱟ ᱱᱟᱣᱟ ᱜᱮ, ᱟᱨ ᱥᱩᱴ ᱛᱟᱵᱚᱱ ᱱᱟᱜ ᱠᱚ ᱮᱢ ᱟᱠᱟᱫ ᱞᱮᱭᱟ᱾ ᱛᱚ ᱪᱚᱞᱚ ᱵᱚᱱ ᱪᱟ ᱠᱚ ᱧᱩ ᱵᱟᱲᱟ ᱞᱮᱜᱮ, ᱪᱮᱫ ᱵᱤᱥᱠᱩᱴ ᱠᱚᱠᱚ ᱮᱢ ᱠᱟᱱᱟ ᱧᱮᱞ ᱞᱮᱜᱮ ᱵᱚᱱ᱾ ᱢᱤᱫ ᱜᱤᱞᱟᱹᱥ᱾ ᱟᱨ ᱛᱤᱱᱟᱹᱜ ᱵᱤᱥᱠᱩᱴ? ᱯᱮᱭᱟ ᱵᱤᱥᱠᱩᱴ᱾ ᱚᱱᱠᱟ ᱜᱮᱠᱚ ᱱᱟᱥᱛᱟᱜᱼᱟ ᱫᱤᱠᱩ ᱦᱚᱲ ᱫᱚ᱾ ᱟᱨ ᱱᱚᱰᱮ ᱫᱚ ᱱᱟᱜ ᱠᱚ ᱥᱚᱯᱚᱛ ᱦᱚᱪᱚᱭᱮᱫ ᱵᱚᱱᱟ ᱛᱟᱵᱚᱱ᱾ ᱛᱚ ᱪᱮᱫ ᱱᱟᱜ ᱠᱚ ᱥᱚᱯᱚᱛ ᱦᱚᱪᱚᱭᱮᱫ ᱵᱚᱱᱟ, ᱛᱚ ᱚᱱᱟ ᱫᱚᱧ ᱟᱸᱡᱚᱢ ᱟᱯᱮᱭᱟ ᱛᱚ ᱢᱟᱲᱟᱝ ᱥᱮᱫ ᱜᱮ ᱪᱚᱞᱚ ᱵᱚᱱ᱾ ଯାହା କହିବି ସେତିକି କହିବେ, ହାଁ? ଆରମ୍ଭ। ମୁଁ ଆଜି ଆଜି ରାଇରଙ୍ଗପୁର ବନଖଣ୍ଡ ତରଫରୁ ରାଇରଙ୍ଗପୁର ବନଖଣ୍ଡ ତରଫରୁ ବିଷୋୟୀ ବନାଞ୍ଚଳ ଠାରେ ବିଷୋୟୀ ବନାଞ୍ଚଳ ଠାରେ ଶିମିଳିପାଳ ମାଟିରେ ଛିଡ଼ା ହୋଇ ଶିମିଳିପାଳ ମାଟିରେ ଛିଡ଼ା ହୋଇ ଈଶ୍ୱରଙ୍କ ନାମରେ ଶପଥ କରୁଛି। ଈଶ୍ୱରଙ୍କ ନାମରେ ଶପଥ କରୁଛି। ହାତୀକୁ ସୁରକ୍ଷା ଦେବି। ହାତୀକୁ ସୁରକ୍ଷା ଦେବି। ଜୀବଜନ୍ତୁଙ୍କୁ ସୁରକ୍ଷା ଦେବି। ଜୀବଜନ୍ତୁଙ୍କୁ ସୁରକ୍ଷା ଦେବି। ଜଙ୍ଗଲକୁ ସୁରକ୍ଷା ଦେବି। ଜଙ୍ଗଲକୁ ସୁରକ୍ଷା ଦେବି। ଜଙ୍ଗଲରେ ନିଆଁ ଲଗାଇବା ପାଇଁ ଦେବି ନାହିଁ। ଜଙ୍ଗଲରେ ନିଆଁ ଲଗାଇବାକୁ ଦେବି ନାହିଁ। ଗାଁ ଲୋକଙ୍କୁ ସୁରକ୍ଷା ଦେବି। ଗାଁ ଲୋକଙ୍କୁ ସୁରକ୍ଷା ଦେବି। ସମସ୍ତଙ୍କର ସୁରକ୍ଷା ସମସ୍ତଙ୍କର ସୁରକ୍ଷା ମୋର ପ୍ରତିଜ୍ଞା। ମୋର ପ୍ରତିଜ୍ଞା। ଜୟ ଶିମିଳିପାଳ। ଜୟ ଶିମିଳିପାଳ। ଜୟ ଶିମିଳିପାଳ। ଜୟ ଶିମିଳିପାଳ। ଜୟ ଶିମିଳିପାଳ। ଜୟ ଶିମିଳିପାଳ। ᱥᱟᱹᱜᱩᱱ ᱥᱮᱛᱟᱜ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱦᱚᱞᱟ ᱢᱟ ᱛᱟᱵᱚᱱᱟᱜ ᱚᱱᱮ ᱚᱱᱠᱟᱧ ᱧᱮᱞ ᱠᱮᱜᱼᱟ ᱯᱮ ᱛᱟᱵᱚᱱ, ᱢᱤᱴᱤᱝ ᱠᱚ ᱛᱟᱦᱮᱸ ᱞᱮᱱᱟ ᱵᱤᱥᱚᱭ ᱨᱮ, ᱛᱚ ᱜᱚᱡᱚᱥᱟᱛᱷᱤ ᱯᱟᱥᱴᱟ ᱥᱮᱫ ᱠᱷᱚᱱᱟᱜ᱾ ᱟᱨ ᱚᱱᱮ ᱚᱱᱠᱟᱱᱟᱜ ᱠᱚ ᱢᱮᱱ ᱠᱮᱜᱼᱟ ᱛᱟᱵᱚᱱ᱾ ᱟᱨ ᱧᱤᱫᱟᱹ ᱛᱟᱵᱚᱱ ᱠᱚ ᱟᱬᱜᱚ ᱞᱮᱱᱟ ᱛᱟᱦᱮᱸᱫ ᱦᱟᱹᱛᱤ ᱱᱚᱛᱮ᱾ ᱛᱚ ᱧᱤᱫᱟᱹ ᱢᱟ ᱛᱟᱵᱚᱱ ᱧᱩᱛ ᱨᱮ, ᱟᱨ ᱪᱮᱫ ᱞᱮᱠᱟᱢ ᱵᱷᱤᱰᱤᱭᱳᱭᱟ? ᱟᱨ ᱯᱮᱭᱟ ᱜᱟᱱ ᱠᱚ ᱟᱬᱜᱚ ᱞᱮᱱᱟ ᱛᱟᱵᱚᱱ, ᱢᱟᱱᱮ ᱦᱚᱯᱚᱱ ᱢᱮᱥᱟ ᱱᱟᱜ ᱢᱮᱱᱟᱭᱟ᱾ ᱛᱚ ᱚᱱᱛᱮ ᱜᱮ ᱱᱟᱜ ᱵᱚ ᱪᱟᱞᱟᱜ ᱠᱟᱱᱟ ᱥᱟᱹᱨᱤ ᱪᱮ ᱠᱷᱟᱹᱞᱤ᱾ ᱟᱨ ᱟᱞᱮ ᱢᱟ ᱱᱟᱜ ᱵᱟᱨᱭᱟ ᱜᱮᱞᱮ ᱧᱟᱢ ᱞᱮᱫ ᱠᱤᱱᱟ, ᱛᱚ ᱯᱟᱸᱡᱟ ᱱᱟᱜ ᱧᱮᱞ ᱞᱮᱠᱷᱟᱱ ᱴᱷᱤᱠᱟᱹᱜᱼᱟ᱾ ᱛᱚ ᱚᱱᱛᱮ ᱜᱮ ᱱᱟᱜ ᱤᱧ ᱚᱰᱚᱠ ᱠᱟᱱᱟ ᱛᱟᱵᱚᱱ ᱥᱮᱛᱟᱜ ᱨᱮ᱾ ᱛᱚ ᱪᱟᱞᱟᱣ ᱞᱮᱱ ᱜᱮᱵᱚ᱾ ᱟᱨ ᱚᱠᱟ ᱥᱮᱫ ᱱᱟᱜ ᱠᱤᱱ ᱪᱟᱞᱟᱣ ᱠᱟᱱᱟ, ᱚᱱᱟ ᱠᱚ ᱠᱷᱚᱵᱚᱨ ᱵᱚ ᱦᱟᱛᱟᱣ ᱧᱚᱜᱟ᱾ ᱛᱚ ᱛᱮᱦᱮᱧᱟᱜ ᱵᱷᱤᱰᱤᱭᱳ ᱦᱚᱸᱵᱚ ᱮᱛᱚᱦᱚᱵ ᱩᱛᱟᱹᱨ ᱞᱮᱜᱮ᱾ ᱟᱨ ᱱᱚᱛᱮ ᱱᱟᱜ ᱤᱧ ᱚᱰᱚᱠ ᱩᱛᱟᱹᱨ ᱟᱠᱟᱱᱟ ᱛᱟᱵᱚᱱ᱾ ᱟᱨ ᱟᱞᱮ ᱥᱮᱫ ᱛᱟᱵᱚᱱ ᱜᱚᱴᱟ ᱜᱮ ᱵᱩᱨᱩ, ᱜᱚᱴᱟ ᱜᱟᱡᱟᱲ᱾ ᱱᱚᱣᱟ ᱠᱚᱨᱮ ᱫᱚ ᱤᱨ ᱠᱚ ᱮᱦᱚᱵ ᱜᱚᱫ ᱟᱠᱟᱫ, ᱟᱫᱷᱟᱱ ᱫᱚ, ᱟᱫᱷᱟᱱᱟᱜ ᱠᱚᱫᱚ ᱢᱮᱱᱟᱜ ᱜᱮᱭᱟ ᱛᱟᱵᱚᱱ᱾ ᱟᱨ ᱱᱚᱜᱼᱚᱭ ᱱᱚᱛᱮ ᱨᱮᱜᱮ ᱱᱟᱜ ᱠᱚ ᱟᱬᱜᱚ ᱞᱮᱱᱟ᱾ ᱛᱚ ᱪᱟᱞᱟᱣ ᱞᱮᱱ ᱜᱮᱵᱚᱱ ᱢᱟᱲᱟᱝ ᱥᱮᱫ᱾ ᱟᱨ ᱯᱷᱟᱭᱱᱟᱞ ᱛᱟᱵᱚᱱ ᱤᱧ ᱥᱮᱴᱮᱨ ᱮᱱᱟ ᱡᱟᱦᱟᱸ ᱨᱮᱠᱚ ᱟᱬᱜᱚ ᱞᱮᱱᱟ ᱢᱟᱨᱟᱝ ᱦᱚᱲ, ᱦᱳᱭ, ᱢᱟᱨᱟᱝ ᱦᱚᱲ ᱦᱟᱹᱛᱤ ᱛᱟᱵᱚᱱ᱾ ᱚᱸᱰᱮ ᱜᱮ ᱱᱟᱜ ᱤᱧ ᱥᱮᱴᱮᱨ ᱟᱠᱟᱱᱟ᱾ ᱱᱚᱜᱼᱚᱭ ᱱᱚᱣᱟ ᱵᱟᱹᱫᱽ ᱨᱮᱠᱚ ᱟᱬᱜᱚ ᱞᱮᱱᱟ ᱛᱟᱵᱚᱱ᱾ ᱟᱨ ᱱᱚᱣᱟ ᱯᱚᱨᱮ ᱱᱟᱜ ᱚᱠᱟ ᱠᱚᱨᱮ ᱟᱬᱜᱚ ᱞᱮᱱᱟ, ᱛᱚ ᱚᱱᱟ ᱠᱚᱧ ᱫᱮᱠᱷᱟᱣ ᱟᱯᱮᱭᱟ᱾ ᱛᱚ ᱱᱚᱜᱼᱚᱭ ᱱᱚᱣᱟ ᱯᱷᱟᱥᱴ ᱫᱚ ᱱᱟᱜ ᱱᱚᱜᱼᱚᱭ ᱱᱚᱣᱟ ᱵᱟᱹᱫᱽ ᱨᱮᱠᱚ ᱟᱬᱜᱚ ᱞᱮᱱᱟ, ᱛᱟᱨᱯᱚᱨᱮ ᱩᱱ ᱡᱚᱦᱚᱜ ᱠᱚ ᱟᱣᱟᱡᱽ ᱧᱚᱜ ᱞᱮᱫ ᱛᱟᱦᱮᱸᱫ᱾ ᱛᱚ ᱧᱮᱞ ᱵᱚ, ᱟᱯᱮ ᱦᱚᱸᱧ ᱫᱮᱠᱷᱟᱣ ᱟᱯᱮᱭᱟ ᱛᱤᱱᱟᱹᱜ ᱜᱟᱱ ᱠᱚ ᱡᱚᱢ ᱟᱠᱟᱜᱼᱟ᱾ ᱟᱨ ᱚᱠᱟ ᱫᱷᱟᱹᱵᱤᱡ ᱦᱚᱞᱟ ᱠᱚ ᱠᱩᱫᱟᱹᱣ ᱦᱚᱪᱚ ᱞᱮᱱᱟ ᱟᱞᱮ ᱨᱮᱱ ᱠᱚᱲᱟ ᱛᱟᱵᱚᱱ ᱱᱟᱜ, ᱚᱱᱟ ᱠᱚᱧ ᱫᱮᱠᱷᱟᱣ ᱟᱯᱮᱭᱟ᱾ ᱛᱚ ᱧᱮᱞ ᱞᱮᱜᱮ ᱵᱚ᱾ ᱦᱮᱸ, ᱱᱚᱜᱼᱚᱭ ᱱᱚᱛᱮ ᱛᱟᱵᱚᱱᱟᱜ ᱵᱩᱨᱩ, ᱱᱚᱣᱟ ᱢᱟᱨᱟᱝ ᱵᱩᱨᱩ ᱠᱟᱱᱟ ᱛᱟᱵᱚᱱ, ᱡᱟᱦᱟᱸ ᱠᱚ ᱢᱮᱛᱟᱜᱼᱟ ᱥᱟᱹᱞᱤ ᱵᱩᱨᱩ ᱟᱞᱮ ᱥᱮᱫ ᱫᱚ ᱛᱟᱵᱚᱱ᱾ ᱟᱨ ᱱᱚᱜᱼᱚ ᱱᱚᱝᱠᱟ ᱛᱮᱠᱚ ᱦᱮᱡ ᱞᱮᱱᱟ ᱛᱟᱵᱚᱱ, ᱱᱚᱜᱼᱚ ᱱᱚᱝᱠᱟᱛᱮ᱾ ᱱᱚᱜᱼᱚ ᱱᱚᱣᱟ ᱠᱚᱨᱮ ᱠᱚ ᱡᱚᱢ ᱧᱚᱜ ᱞᱮᱫᱟ ᱛᱟᱦᱮᱸᱫ᱾ ᱯᱩᱨᱟᱹ ᱠᱚ ᱪᱟᱠᱟ ᱢᱟᱲᱟ ᱟᱠᱟᱫ ᱛᱟᱵᱚᱱ ᱱᱟᱜ᱾ ᱟᱹᱰᱤ ᱡᱟᱹᱥᱛᱤ ᱢᱟᱨᱟᱝ ᱫᱚ ᱵᱟᱠᱚ ᱡᱚᱢ ᱟᱠᱟᱫᱼᱟ᱾ ᱛᱚ ᱤᱱᱟᱹᱜ ᱛᱮᱜᱮ ᱱᱟᱜ ᱠᱚ ᱟᱣᱟᱡᱽ ᱟᱠᱟᱫᱼᱟ᱾ ᱟᱣᱟᱡᱽ ᱠᱮᱫ ᱠᱷᱟᱱ ᱛᱟᱭᱚᱢ ᱦᱮᱡ ᱮᱱᱟᱞᱮ ᱛᱟᱵᱚᱱ᱾ ᱟᱞᱮ ᱟᱸᱡᱚᱢ ᱛᱮᱜᱮ ᱛᱟᱭᱚᱢ ᱫᱚᱠᱚ ᱨᱟᱠᱟᱵ ᱮᱱᱟ ᱵᱩᱨᱩ ᱥᱮᱫ᱾ ᱟᱨ ᱡᱮᱛᱮ ᱵᱮᱲᱮ ᱚᱱᱟ ᱵᱩᱨᱩ ᱥᱮᱫ ᱨᱮᱠᱚ ᱛᱟᱦᱮᱸᱭᱟ ᱛᱟᱵᱚᱱ, ᱱᱤᱱᱟᱹᱜ ᱢᱟᱨᱟᱝ ᱱᱟᱜ ᱠᱚ ᱡᱚᱢ ᱟᱠᱟᱫ᱾ ᱟᱨ ᱱᱚᱜᱼᱚᱭ ᱱᱚᱣᱟ ᱠᱚᱫᱚ ᱠᱚ ᱚᱨ ᱛᱩᱫ ᱞᱮᱫᱟ ᱛᱟᱵᱚᱱ, ᱱᱚᱜᱼᱚᱭ ᱚᱱᱟ ᱠᱚ᱾ ᱱᱚᱝᱠᱟᱛᱮ, ᱱᱚᱝᱠᱟᱛᱮ, ᱚᱱᱠᱟᱛᱮ ᱱᱟᱜ ᱠᱚ ᱨᱟᱠᱟᱵ ᱠᱟᱱᱟ, ᱚᱠᱟ ᱥᱮᱫ ᱛᱮ ᱚᱱᱛᱮ ᱦᱚᱸᱵᱚ ᱪᱟᱞᱟᱜᱼᱟ᱾ ᱚᱱᱮ ᱚᱱᱟ ᱨᱮ ᱵᱟᱹᱫᱽ ᱨᱮᱠᱚ ᱡᱚᱢ ᱧᱚᱜ ᱠᱮᱫ ᱛᱟᱵᱚᱱ, ᱚᱱᱠᱟᱛᱮ ᱱᱚᱜᱼᱚᱭ ᱱᱚᱣᱟ ᱵᱟᱹᱫᱽ ᱥᱮᱫ ᱠᱚ ᱦᱮᱡ ᱮᱱᱟ ᱱᱟᱜ᱾ ᱚᱸᱰᱮ ᱠᱷᱚᱱ ᱦᱮᱡ ᱠᱟᱛᱮᱫ ᱱᱚᱰᱮ ᱠᱟᱹᱡ ᱮ ᱡᱚᱢ ᱧᱚᱜ ᱟᱠᱟᱫ ᱛᱟᱵᱚᱱ᱾ ᱱᱚᱜᱼᱚᱭ ᱢᱟᱨᱟᱝ ᱢᱟᱨᱟᱝ ᱯᱟᱸᱡᱟ, ᱢᱟᱨᱟᱝ ᱫᱷᱟᱨᱟᱭᱤᱡ ᱜᱮ ᱯᱟᱞᱮ ᱢᱤᱫᱴᱟᱝ ᱫᱚ ᱢᱮᱱᱟᱭᱟ ᱛᱟᱵᱚᱱ᱾ ᱚᱱᱟ ᱫᱚ ᱛᱟᱵᱚᱱ ᱛᱮᱦᱮᱧ ᱪᱟᱞᱟᱣᱮᱱ ᱧᱤᱫᱟᱹ ᱨᱮᱭᱟᱜ ᱠᱟᱱᱟ᱾ ᱛᱚ ᱱᱚᱜᱼᱚᱭ ᱱᱚᱣᱟ ᱠᱚ ᱛᱮᱦᱮᱧ ᱱᱚᱝᱠᱟᱛᱮ ᱢᱤᱫᱴᱟᱝ ᱫᱚ ᱛᱟᱵᱚᱱ ᱦᱮᱡ ᱞᱮᱱᱟ ᱛᱟᱦᱮᱸᱫ᱾ ᱱᱚᱜᱼᱚᱭ ᱢᱟᱱᱮ ᱵᱟᱨᱭᱟ ᱟᱹᱠᱤᱱ, ᱱᱚᱝᱠᱟᱛᱮ ᱢᱤᱫᱴᱟᱝ ᱦᱮᱡ ᱟᱠᱟᱱᱟ ᱛᱟᱵᱚᱱ, ᱟᱨ ᱱᱚᱝᱠᱟᱛᱮ ᱢᱤᱫᱴᱟᱝ ᱦᱮᱡ ᱟᱠᱟᱱᱟ᱾ ᱟᱫᱚ ᱠᱚ ᱢᱮᱱᱮᱫᱼᱟ ᱦᱚᱯᱚᱱᱟᱜ ᱢᱮᱱᱟᱭᱟ, ᱟᱫᱚ ᱦᱚᱯᱚᱱᱟᱜ ᱪᱤᱱᱦᱟᱹ ᱫᱚ ᱱᱟᱜ ᱟᱹᱣᱨᱤ ᱵᱚᱱ ᱧᱟᱢᱟ᱾ ᱛᱚ ᱯᱩᱨᱟᱹ ᱵᱟᱹᱫᱽ ᱠᱚᱢᱟ ᱨᱚᱦᱚᱲ ᱠᱟᱱᱟ, ᱚᱱᱟᱛᱮ ᱵᱟᱭ ᱴᱷᱤᱠᱟᱹ ᱫᱷᱟᱨᱟᱜ ᱠᱟᱱᱟ᱾ ᱛᱚ ᱧᱮᱞ ᱞᱮᱜᱮ ᱵᱚᱱ ᱢᱟᱲᱟᱝ ᱥᱮᱫ ᱱᱟᱜ᱾ ᱱᱚᱜᱼᱚᱭ ᱱᱚᱝᱠᱟ ᱛᱮᱱᱟᱜ ᱠᱚ ᱛᱟᱲᱟᱢ ᱯᱟᱨᱚᱢ ᱟᱠᱟᱫ ᱛᱟᱵᱚᱱ᱾ ᱱᱚᱣᱟ ᱵᱟᱹᱫᱽ ᱫᱚ ᱯᱩᱨᱟᱹ, ᱢᱟᱱᱮ ᱵᱟᱨᱭᱟ ᱯᱮᱭᱟ ᱵᱟᱹᱫᱽ ᱫᱚ ᱯᱩᱨᱟᱹ ᱠᱚ ᱛᱟᱲᱟᱢ ᱟᱠᱟᱫᱼᱟ᱾ ᱱᱚᱸᱰᱮᱱᱟᱜ ᱠᱚ ᱡᱚᱢ ᱧᱚᱜ ᱞᱟᱜᱼᱟ ᱛᱟᱦᱮᱸᱫ, ᱚᱸᱰᱮ ᱦᱚᱸ ᱯᱩᱨᱟᱹ ᱟᱹᱪᱩᱨ ᱟᱹᱪᱩᱨ ᱛᱮ᱾ ᱱᱚᱰᱮ ᱛᱟᱵᱚᱱ ᱜᱷᱟᱹᱲᱤᱠ ᱫᱷᱟᱨᱟ ᱠᱚ ᱛᱟᱦᱮᱸ ᱠᱟᱱᱟ, ᱱᱚᱰᱮ ᱠᱷᱚᱱ ᱜᱮ ᱯᱟᱞᱮ ᱟᱞᱮ ᱨᱮᱱ ᱠᱚᱲᱟ ᱫᱚᱠᱚ ᱠᱩᱫᱟᱹᱣ ᱦᱚᱪᱚ ᱞᱮᱱᱟ ᱠᱚ ᱞᱟᱹᱭᱮᱜᱼᱟ᱾ ᱱᱚᱰᱮ ᱰᱷᱮᱨ ᱫᱷᱟᱨᱟ ᱠᱚ ᱡᱚᱢ ᱟᱠᱟᱫ ᱛᱟᱵᱚᱱᱟ, ᱯᱷᱟᱫᱟ ᱜᱚᱫ ᱠᱟᱜᱼᱟ ᱠᱚ᱾ ᱱᱚᱜᱼᱚ ᱱᱚᱰᱮ ᱛᱟᱵᱚᱱ ᱪᱮᱫ ᱞᱮᱠᱟ, ᱢᱟᱱᱮ, ᱮᱱᱮᱡ ᱡᱚᱝ ᱛᱮᱠᱚ ᱯᱩᱨᱟᱹ ᱠᱚ ᱫᱩᱭᱞᱟᱹ ᱯᱟᱭᱞᱟ ᱪᱟᱵᱟ ᱟᱠᱟᱫᱼᱟ, ᱦᱟᱥᱟ ᱠᱷᱚᱱᱟᱜ ᱯᱩᱨᱟᱹ ᱠᱚ ᱜᱩᱸᱰᱟᱹ ᱪᱟᱵᱟ ᱟᱠᱟᱫᱼᱟ᱾ ᱟᱨ ᱵᱟᱨᱭᱟ ᱫᱚ ᱛᱟᱵᱚᱱ ᱢᱟᱨᱟᱝ ᱠᱤᱱ ᱠᱟᱱ ᱜᱮᱭᱟ ᱠᱤᱱ, ᱟᱨ ᱢᱤᱫᱴᱟᱝ ᱫᱚ ᱦᱩᱰᱤᱧ ᱫᱷᱟᱨᱟ ᱦᱮ ᱛᱟᱵᱚᱱ᱾ ᱛᱚ ᱪᱤᱱᱦᱟᱹ ᱱᱟᱜ ᱧᱮᱞᱚᱜ ᱠᱟᱱᱟ, ᱱᱚᱰᱮ ᱧᱮᱞ ᱯᱮ ᱛᱟᱵᱚᱱ᱾ ᱱᱚᱜᱼᱚᱭ ᱱᱚᱣᱟ ᱫᱚ ᱦᱩᱰᱤᱧ ᱫᱷᱟᱨᱟ ᱦᱟᱜ ᱠᱟᱱᱟ᱾ ᱱᱚᱜᱼᱚ ᱱᱚᱣᱟ ᱠᱚᱨᱮ ᱱᱚᱜᱼᱚᱭ ᱯᱟᱸᱡᱟ ᱦᱩᱰᱤᱧ ᱜᱮ ᱧᱮᱞᱚᱜ ᱠᱟᱱᱟ᱾ ᱠᱟᱹᱡ ᱠᱟᱹᱡ ᱜᱮᱭᱟ ᱧᱮᱞ ᱛᱟᱭ᱾ ᱟᱨ ᱚᱱᱟ ᱠᱚᱨᱮ ᱡᱟᱦᱟᱸ ᱠᱤᱱ ᱞᱮᱵᱮᱫ ᱟᱠᱟᱱ ᱠᱤᱱ ᱫᱚ ᱢᱟᱨᱟᱝ ᱢᱟᱨᱟᱝ ᱛᱟᱵᱚᱱ ᱪᱤᱱᱦᱟᱹ ᱧᱮᱞᱚᱜ ᱠᱟᱱᱟ᱾ ᱱᱚᱰᱮ ᱠᱷᱚᱱ ᱪᱮ ᱚᱠᱟ ᱠᱷᱚᱱ ᱠᱚ ᱠᱩᱫᱟᱹᱣ ᱦᱚᱪᱚ ᱞᱮᱱᱟ ᱛᱟᱵᱚᱱ ᱛᱚ ᱟᱞᱮ ᱨᱮᱱ ᱠᱚᱲᱟ ᱠᱚ ᱡᱟᱹᱥᱛᱤ ᱥᱩᱨ ᱪᱟᱞᱟᱜ, ᱚᱱᱟ ᱦᱚᱸ ᱵᱤᱯᱚᱫ ᱜᱮᱭᱟ ᱛᱟᱵᱚᱱ ᱦᱟᱹᱛᱤ ᱞᱟᱜᱟ ᱠᱚᱫᱚ᱾ ᱟᱹᱰᱤ ᱩᱱᱟᱹᱜ ᱢᱟᱨᱟᱝ ᱡᱚᱱᱛᱩ ᱠᱟᱱᱟᱭ ᱛᱟᱵᱚᱱ᱾ ᱟᱵᱚ ᱯᱟᱸᱪ ᱫᱷᱟᱣ ᱵᱚ ᱴᱟᱸᱰᱟᱭ ᱠᱷᱟᱱ ᱟᱡ ᱫᱚ 14 ᱫᱷᱟᱣ ᱴᱟᱸᱰᱟᱭᱟ ᱠᱚ ᱢᱮᱱᱟ᱾ ᱛᱚ ᱚᱱᱟ ᱠᱷᱟᱹᱛᱤᱨ ᱱᱟᱜ ᱤᱧ ᱫᱚ ᱛᱟᱵᱚᱱ ᱦᱟᱱᱮ ᱦᱟᱱᱟ ᱥᱳᱞᱟᱨ ᱥᱮᱫ ᱨᱤᱧ ᱛᱟᱦᱮᱸ ᱞᱮᱱᱟ ᱛᱟᱦᱮᱸᱫ᱾ ᱟᱨ ᱟᱫᱷᱟᱱ ᱠᱚᱫᱚ ᱱᱚᱜᱼᱚ ᱱᱟ ᱵᱷᱟᱴᱟ ᱥᱮᱫ ᱠᱚ ᱦᱮᱡᱼᱟ, ᱩᱱ ᱡᱚᱠᱷᱚᱱ ᱠᱩᱫᱟᱹᱣ ᱞᱟᱜ ᱠᱚ ᱛᱟᱦᱮᱸᱫ᱾ ᱛᱚ ᱵᱷᱟᱜᱮ ᱵᱷᱟᱞᱟ ᱟᱫᱷᱟ ᱠᱷᱚᱱ ᱜᱮ ᱨᱩᱣᱟᱹᱲ ᱮᱱᱟ ᱛᱟᱵᱚᱱ᱾ ᱟᱨ ᱱᱚᱛᱮ ᱠᱤᱱ ᱨᱟᱠᱟᱵ ᱞᱮᱱᱟ ᱛᱟᱦᱮᱸᱫ᱾ ᱟᱨ ᱱᱚᱣᱟ ᱯᱚᱨᱮ ᱠᱷᱚᱱ ᱱᱟᱜ ᱱᱚᱝᱠᱟ ᱛᱮᱠᱚ ᱞᱟᱹᱭᱮᱫ ᱛᱟᱵᱚᱱ ᱦᱟᱱᱛᱮ ᱠᱚ ᱯᱟᱨᱚᱢᱮᱱᱟ ᱱᱟᱦᱟᱜ ᱮᱱᱦᱚᱸ ᱵᱩᱨᱩ ᱱᱟᱜ᱾ ᱛᱚ ᱦᱚᱲᱟᱜ ᱞᱟᱹᱭ ᱟᱨ ᱯᱟᱸᱡᱟ ᱱᱟᱜ ᱧᱮᱞ ᱦᱩᱭᱩᱜᱼᱟ, ᱥᱟᱹᱨᱤ ᱪᱮ ᱠᱷᱟᱹᱞᱤ, ᱚᱱᱟ ᱦᱤᱥᱟᱹᱵ ᱱᱟᱜ ᱨᱤᱯᱳᱨᱴ ᱠᱟᱹᱡ ᱮᱢ ᱦᱩᱭᱩᱜᱼᱟ ᱛᱟᱵᱚᱱ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚᱱ ᱛᱮᱜᱮ᱾ ᱟᱨ ᱱᱤᱛᱚᱜ ᱫᱚᱵᱚ ᱥᱮᱴᱮᱨ ᱟᱠᱟᱱᱟ ᱯᱩᱨᱟᱹ ᱛᱟᱵᱚᱱ ᱦᱟᱹᱛᱤ ᱡᱟᱭᱜᱟ, ᱡᱟᱦᱟᱸ ᱠᱚ ᱢᱮᱛᱟᱜᱟᱜᱼᱟ ᱵᱩᱨᱩ ᱠᱷᱚᱱ ᱟᱬᱜᱚ ᱮᱱ ᱠᱷᱟᱱ ᱰᱟᱭᱨᱮᱠᱴ ᱵᱟᱹᱫᱽ ᱨᱮ᱾ ᱛᱚ ᱯᱟᱸᱡᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱛᱟᱵᱚᱱ ᱯᱩᱨᱟᱹ ᱠᱚ ᱰᱷᱚᱲᱟ ᱪᱟᱵᱟ ᱟᱠᱟᱫ᱾ ᱚᱱᱟᱛᱮ ᱛᱟᱵᱚᱱ ᱱᱚᱣᱟ ᱵᱟᱹᱫᱽ ᱫᱚ ᱱᱤᱭᱟᱹ ᱫᱷᱟᱣ ᱫᱚ ᱵᱟᱠᱚ ᱪᱟᱥ ᱞᱮᱫᱟ᱾ ᱱᱚᱣᱟ ᱢᱟᱱᱮ ᱦᱟᱹᱛᱤ ᱠᱚ ᱵᱟᱠᱷᱨᱟ ᱜᱮ ᱠᱷᱟᱹᱞᱤ ᱦᱩᱭᱩᱜ ᱠᱟᱱᱟ ᱛᱟᱵᱚᱱ᱾ ᱟᱨ ᱱᱚᱰᱮ ᱠᱚ ᱪᱟᱥ ᱞᱮᱫ ᱛᱟᱵᱚᱱ, ᱱᱚᱜᱼᱚ ᱱᱚᱝᱠᱟ ᱧᱮᱞ ᱯᱮ ᱪᱮᱫ ᱞᱮᱠᱟ ᱚᱵᱚᱥᱛᱷᱟ ᱟᱠᱟᱱᱟ᱾ ᱢᱟᱱᱮ ᱡᱟᱦᱟᱸ ᱛᱤᱱᱟᱹᱜ ᱦᱩᱲᱩ ᱵᱟᱝᱟ ᱩᱱᱟᱹᱜ ᱦᱟᱹᱛᱤ ᱯᱟᱸᱡᱟ ᱛᱟᱵᱚᱱ᱾ ᱟᱨ ᱡᱚᱢ ᱡᱚᱢ ᱛᱮ 12 ᱠᱚ ᱵᱟᱡᱟᱣ ᱪᱟᱵᱟ ᱟᱠᱟᱫ, ᱪᱟᱵᱟ ᱩᱛᱟᱹᱨ ᱟᱠᱟᱱᱟ ᱛᱟᱵᱚᱱ ᱱᱚᱣᱟ ᱫᱚ᱾ ᱪᱮᱛᱟᱱ ᱪᱮᱛᱟᱱ ᱯᱩᱨᱟᱹ ᱠᱚ ᱦᱚᱫ ᱟᱠᱟᱫᱼᱟ᱾ ᱤᱨ ᱫᱚ ᱵᱟᱠᱚ ᱤᱨ ᱟᱠᱟᱫ ᱛᱟᱵᱚᱱ ᱦᱚᱲ ᱫᱚ, ᱚᱱᱟ ᱫᱚ ᱡᱚᱛᱚ ᱦᱟᱹᱛᱤ ᱜᱮᱠᱚ ᱤᱨ ᱟᱠᱟᱫᱼᱟ᱾ ᱟᱨ ᱱᱚᱝᱠᱟ ᱛᱮᱜᱮ ᱠᱚ ᱦᱮᱡ ᱞᱮᱱᱟ ᱛᱟᱦᱮᱸ ᱛᱟᱵᱚᱱ᱾ ᱟᱨ ᱱᱚᱣᱟ ᱯᱟᱦᱴᱟ ᱨᱮᱫᱚ, ᱦᱟᱱᱟ ᱯᱟᱦᱴᱟ ᱨᱮᱢᱟ ᱟᱦᱟᱨ ᱨᱮᱱᱟᱜ ᱢᱮᱱᱟᱜᱼᱟ᱾ ᱟᱨ ᱱᱚᱛᱮ ᱫᱚ ᱢᱮᱱᱟᱜ ᱧᱚᱜ ᱜᱮᱭᱟ, ᱮᱱᱨᱮᱦᱚᱸ ᱱᱚᱣᱟ ᱦᱚᱸ ᱛᱟᱵᱚᱱ ᱟᱹᱣᱨᱤ, ᱢᱟᱱᱮ ᱟᱹᱣᱨᱤ ᱵᱤᱞᱤᱜ ᱠᱷᱚᱱ ᱜᱮᱠᱚ ᱡᱚᱢ ᱟᱠᱟᱫᱼᱟ᱾ ᱱᱚᱜᱼᱚ ᱱᱚᱝᱠᱟ ᱛᱮᱜᱮ ᱧᱤᱫᱟᱹ ᱫᱚ ᱦᱮᱡ ᱞᱮᱱᱟ ᱛᱟᱦᱮᱸᱫ᱾ ᱱᱚᱜᱼᱚᱭ ᱛᱮᱦᱮᱧᱟᱜ ᱪᱤᱠᱷᱱᱟᱹ ᱠᱟᱱᱟ ᱛᱟᱵᱚᱱ ᱱᱚᱜᱼᱚᱭ ᱱᱚᱣᱟ ᱫᱚ᱾ ᱚᱱᱠᱟᱛᱮ ᱱᱚᱣᱟ ᱦᱚᱸ ᱛᱟᱵᱚᱱ ᱠᱚ ᱡᱚᱢ ᱪᱟᱵᱟ ᱟᱠᱟᱫᱼᱟ ᱢᱚᱴᱟᱢᱩᱴᱤ᱾ ᱢᱮᱱᱠᱷᱟᱱ ᱯᱟᱸᱡᱟ ᱛᱟᱵᱚᱱ ᱧᱮᱞ ᱯᱮ, ᱢᱟᱱᱮ ᱯᱩᱨᱟᱹ ᱡᱟᱦᱟᱸ ᱥᱮᱫ ᱨᱮᱢ ᱠᱚᱭᱚᱜᱟ ᱦᱟᱹᱛᱤ ᱯᱟᱸᱡᱟ ᱜᱮ᱾ ᱟᱨ ᱦᱩᱲᱩ ᱫᱚ ᱛᱟᱵᱚᱱ ᱯᱩᱨᱟᱹ ᱠᱚᱢ ᱜᱮ ᱢᱮᱱᱟᱜᱼᱟ᱾ ᱢᱟᱱᱮ ᱞᱮᱵᱮᱫ ᱡᱚᱢ, ᱞᱮᱵᱮᱫ ᱡᱚᱢ ᱟᱬᱜᱚᱭᱮᱱ ᱠᱷᱟᱱ ᱰᱟᱭᱨᱮᱠᱴ ᱛᱟᱵᱚᱱ ᱱᱚᱰᱮ ᱠᱚ ᱦᱤᱡᱩᱜ ᱠᱟᱱᱟ ᱪᱮ᱾ ᱟᱨ ᱱᱚᱰᱮ ᱡᱟᱭᱜᱟ ᱱᱚᱝᱠᱟᱱᱟ, ᱯᱩᱨᱟᱹ ᱵᱩᱨᱩ ᱞᱟᱛᱟᱨ᱾ ᱟᱨ ᱦᱚᱲ ᱦᱚᱸ ᱱᱚᱛᱮ ᱵᱟᱠᱚ ᱦᱤᱡᱩᱜ ᱠᱟᱱᱟ, ᱚᱱᱟ ᱠᱷᱟᱹᱛᱤᱨ ᱱᱟᱜ ᱯᱩᱨᱟᱹ ᱱᱚᱰᱮᱱᱟᱜ ᱡᱚᱢ ᱛᱮ ᱡᱚᱛᱚ ᱵᱚᱨᱥᱚ ᱛᱟᱵᱚᱱ ᱯᱩᱨᱟᱹ ᱠᱚ ᱚᱵᱚᱥᱛᱷᱟ ᱪᱟᱵᱟ ᱟᱠᱟᱫᱼᱟ᱾ ᱟᱹᱪᱩᱨ ᱟᱛᱮᱫ ᱯᱩᱨᱟᱹ ᱠᱚ ᱡᱚᱢ ᱟᱠᱟᱫᱼᱟ᱾ ᱛᱚ ᱯᱟᱸᱡᱟ ᱯᱟᱸᱡᱟ ᱛᱟᱵᱚᱱ ᱯᱟᱸᱡᱟ ᱠᱚᱧ ᱟᱫ ᱩᱛᱟᱹᱨ ᱠᱮᱜᱼᱟ᱾ ᱟᱨ ᱱᱚᱛᱮ ᱫᱚ ᱱᱟᱜ ᱵᱟᱹᱱᱩᱜᱼᱟ ᱛᱟᱵᱚᱱ, ᱱᱚᱣᱟ ᱡᱟᱦᱟᱸ ᱟᱞᱮ ᱯᱟᱥᱴᱟ ᱵᱩᱨᱩ ᱱᱟᱜ ᱱᱚᱜᱼᱚᱭ ᱱᱚᱰᱮ᱾ ᱟᱨ ᱱᱚᱜᱼᱚ ᱱᱚᱝᱠᱟ ᱛᱮᱱᱟᱜ ᱦᱚᱨ, ᱱᱚᱣᱟ ᱫᱚ ᱦᱩᱭᱩᱜ ᱠᱟᱱᱟ ᱛᱟᱵᱚᱱ ᱴᱷᱟᱹᱠᱨᱟᱹᱱ ᱵᱩᱨᱩ ᱞᱮ ᱢᱮᱱᱟ᱾ ᱟᱨ ᱦᱟᱱᱮ ᱱᱟ ᱫᱚ ᱦᱩᱭᱩᱜ ᱠᱟᱱᱟ ᱪᱟᱰᱨᱟ ᱵᱩᱨᱩ ᱟᱨ ᱯᱟᱴᱷᱟᱱ ᱵᱩᱨᱩ ᱞᱮ ᱢᱮᱱᱟ᱾ ᱟᱨ ᱚᱱᱠᱟ ᱫᱚ ᱩᱲᱤᱭᱟᱹ ᱛᱮᱫᱚ ᱠᱚ ᱢᱮᱱᱟ ᱛᱟᱵᱚᱱ ᱥᱟᱨᱞᱤ ᱯᱟᱦᱟᱲ᱾ ᱛᱚ ᱚᱱᱛᱮ ᱦᱚᱸ ᱱᱟᱜ, ᱚᱱᱛᱮ ᱜᱮ ᱛᱟᱵᱚᱱ ᱯᱟᱸᱡᱟ ᱫᱚ ᱧᱮᱞ ᱮᱱᱟ, ᱱᱚᱛᱮ ᱫᱚ ᱱᱟᱜ ᱵᱟᱠᱚ ᱯᱟᱨᱚᱢ ᱟᱠᱟᱱᱟ᱾ ᱛᱚ ᱱᱤᱛᱚᱜ ᱫᱚ ᱱᱟᱜ ᱚᱲᱟᱜ ᱥᱮᱫ ᱜᱮ ᱨᱩᱣᱟᱹᱲᱟ ᱟᱨ ᱨᱤᱯᱳᱨᱴ ᱠᱚᱵᱚ ᱮᱢᱟ ᱠᱚᱣᱟ ᱡᱮ ᱵᱟᱝᱟ ᱚᱱᱟ ᱵᱩᱨᱩ ᱨᱮᱜᱮ ᱢᱮᱱᱟᱜ ᱠᱚᱣᱟ ᱢᱮᱱᱛᱮ᱾ ᱟᱨ ᱯᱮᱭᱟ ᱜᱮ ᱛᱟᱵᱚᱱ ᱢᱮᱱᱟᱜ ᱠᱚᱣᱟ ᱱᱟᱜ᱾ ᱡᱟᱦᱟᱱᱟᱜ ᱯᱟᱸᱡᱟ ᱧᱮᱞᱛᱮ ᱴᱷᱤᱠᱟᱹᱭᱮᱱᱟ, ᱵᱟᱨᱭᱟ ᱫᱚᱠᱤᱱ ᱢᱟᱨᱟᱝ ᱟᱨ ᱢᱤᱫᱴᱟᱝ ᱫᱚ ᱱᱟᱥᱮᱱᱟᱜ ᱦᱩᱰᱤᱧᱟ ᱛᱟᱵᱚᱱ, ᱡᱟᱹᱥᱛᱤ ᱫᱚ ᱵᱟᱭ ᱦᱩᱰᱤᱧᱟ᱾ ᱛᱚ ᱯᱟᱸᱡᱟ ᱱᱟᱜ ᱢᱟᱨᱟᱝ ᱜᱮ ᱧᱮᱞᱚᱜ ᱠᱟᱱᱟ, ᱚᱱᱟ ᱯᱩᱨᱟᱹ ᱦᱚᱯᱚᱱ ᱩᱛᱟᱹᱨ ᱦᱚᱸ ᱵᱟᱝ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱛᱟᱵᱚᱱ ᱪᱮᱫ ᱞᱮᱠᱟᱱᱟᱜ ᱯᱮ ᱵᱩᱡᱷᱟᱹᱣ ᱠᱮᱫᱼᱟ, ᱱᱤᱦᱟᱹᱛᱤ ᱠᱚᱢᱮᱱᱴ ᱠᱟᱛᱮᱫ ᱯᱮ ᱞᱟᱹᱭᱟ᱾ ᱟᱨ ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮᱯᱮ ᱱᱟᱣᱟ ᱜᱮᱭᱟ ᱛᱟᱵᱚᱱ, ᱪᱮᱱᱮᱞ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱠᱚ ᱚᱛᱟ ᱛᱟᱨᱟ ᱛᱟᱨᱟ ᱠᱟᱜ ᱯᱮ᱾ ᱟᱨ ᱡᱟᱦᱟᱸ ᱛᱤᱱᱟᱹᱜ ᱱᱚᱝᱠᱟ ᱜᱮ ᱵᱷᱟᱜᱮ ᱵᱷᱟᱜᱮ ᱵᱷᱤᱰᱤᱭᱳ ᱞᱤᱧ ᱟᱹᱜᱩᱭᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾